ᱟᱨ ᱦᱚᱸᱜᱼᱚᱭ ᱱᱤᱛᱚᱜ ᱯᱮ ᱧᱮᱞ ᱮᱫᱟ, ᱦᱮᱸ ᱥᱮ, ᱱᱤᱛᱚᱜ ᱦᱩᱲᱩ ᱵᱟᱹᱫᱽ ᱥᱮᱴᱮᱨ ᱠᱟᱫᱟᱞᱤᱧ᱾ ᱟᱨ ᱦᱚᱸᱜᱼᱚ ᱱᱟ ᱠᱚᱫᱚᱞᱤᱧ ᱤᱨ ᱠᱟᱫᱟ, ᱟᱨ ᱚᱱᱟ ᱫᱷᱟᱨᱮ ᱫᱚ ᱵᱟᱹᱦᱩ ᱤᱨ ᱮᱫᱟ, ᱦᱮᱸ ᱥᱮ, ᱦᱮᱸ᱾ ᱟᱨ ᱦᱚᱸᱜᱼᱚᱭ ᱯᱮ ᱧᱮᱞ ᱮᱫᱟ, ᱟᱨ ᱪᱟᱞᱟᱣ ᱦᱩᱭᱩᱜ ᱠᱟᱱᱟ ᱦᱟᱸᱜ᱾ ᱟᱨ ᱱᱤᱭᱟᱹ ᱫᱷᱟᱣ ᱫᱚ ᱟᱞᱮ ᱥᱮᱫ ᱫᱚ ᱮᱛᱚ ᱜᱚᱡ ᱜᱮᱞᱮ ᱠᱟᱱᱟ ᱵᱟᱝ, ᱢᱟᱱᱮ ᱥᱟᱨ ᱵᱤᱥ ᱠᱚᱫᱚ ᱮᱢ ᱦᱩᱭ ᱟᱠᱟᱱ ᱨᱮᱦᱚᱸ ᱠᱚᱴᱷᱤᱱ ᱜᱚᱡ ᱜᱮᱞᱮ ᱠᱟᱱᱟ, ᱢᱟᱱᱮ ᱡᱷᱚᱛᱚ ᱦᱚᱲᱟᱜ ᱜᱮ ᱜᱚᱡ ᱜᱮᱞᱮ ᱠᱟᱱᱟ ᱟᱹᱰᱤ ᱡᱟᱹᱥᱛᱤ᱾ ᱟᱨ ᱱᱚᱛᱮ ᱨᱮ ᱤᱨ ᱪᱷᱩᱴᱟᱹᱣ ᱠᱟᱱᱟᱭ᱾ ᱪᱮᱫ ᱜᱚᱡ ᱜᱮᱞᱮ ᱠᱚᱢ ᱧᱮᱧᱟᱢ ᱮᱫᱟ ᱥᱮ ᱵᱟᱝ? ᱫᱚᱢᱮ ᱢᱮᱱᱟᱜᱼᱟ᱾ ᱫᱚᱢᱮ ᱢᱮᱱᱟᱜ ᱠᱟᱫᱟ ᱥᱮ? ᱱᱤᱭᱟᱹ ᱫᱷᱟᱣ ᱫᱚ ᱮᱠᱫᱚᱢ ᱢᱟᱱᱮ ᱢᱚᱞᱚᱝ ᱫᱚ ᱟᱹᱰᱤ ᱠᱷᱟᱨᱟᱯ ᱜᱮᱭᱟ ᱢᱚᱱᱮ ᱦᱚᱭ, ᱟᱹᱰᱤ ᱠᱷᱟᱨᱟᱯ ᱪᱟᱞᱟᱜ ᱠᱟᱱᱟ, ᱠᱚᱴᱷᱤᱱ ᱜᱚᱡ ᱜᱮᱞᱮ ᱠᱟᱱᱟ᱾ ᱩᱫᱩᱜ ᱟᱯᱮ ᱠᱟᱹᱱᱟᱹᱧ ᱦᱟᱸᱜ, ᱦᱚᱭᱛᱳ ᱯᱮ ᱧᱮᱧᱟᱢᱮᱫ ᱜᱮᱭᱟ, ᱦᱮᱸ ᱥᱮ? ᱪᱮᱫᱠᱟ ᱧᱮᱞᱚᱜ ᱠᱟᱱᱟ? ᱨᱚᱦᱚᱲ ᱪᱟᱵᱟ ᱟᱠᱟᱱᱟ᱾ ᱟᱨ ᱛᱮᱦᱮᱧᱟᱜ ᱜᱩᱢᱴᱟᱹᱱᱤ ᱪᱮᱫᱠᱟ ᱵᱩᱡᱷᱟᱹᱜ ᱠᱟᱱᱟ, ᱠᱟᱹᱴᱤᱡ ᱞᱟᱹᱭ ᱫᱷᱟᱨᱟ ᱟᱠᱚ ᱢᱮ᱾ ᱫᱚᱢᱮ᱾ ᱦᱮᱸ? ᱫᱚᱢᱮ᱾ ᱵᱤᱨᱟᱴ ᱜᱩᱢᱴᱟᱹᱱᱤ ᱜᱚᱨᱚᱢ ᱵᱩᱡᱷᱟᱹᱜ ᱠᱟᱱᱟ᱾ ᱟᱨ ᱩᱫᱽᱜᱟᱹᱨ ᱛᱮ ᱜᱷᱟᱢᱟ ᱜᱷᱟᱢᱤ ᱦᱩᱭ ᱠᱟᱱᱟ, ᱦᱮᱸ ᱥᱮ? ᱟᱫᱚ ᱤᱧ ᱫᱚ ᱠᱟᱹᱴᱤᱡ ᱤᱧ ᱡᱤᱨᱟᱹᱣ ᱧᱚᱜᱚᱜ ᱠᱟᱱᱟ᱾ ᱟᱫᱚ ᱤᱨ ᱮᱫᱟᱭ ᱵᱟᱹᱦᱩ ᱜᱮ ᱦᱟᱸᱜ᱾ ᱟᱫᱚ ᱱᱚᱣᱟ ᱞᱤᱧ ᱤᱨ ᱯᱩᱨᱟᱹᱣ ᱞᱮᱜᱮ, ᱦᱮᱸ ᱥᱮ? ᱟᱨ ᱦᱚᱸᱜᱼᱚ ᱱᱟ ᱫᱷᱟᱨᱮ ᱫᱚᱯᱮ ᱧᱮᱞ ᱮᱫᱟ ᱦᱟᱸᱜ, ᱤᱨ ᱯᱩᱨᱟᱹᱣ ᱠᱟᱱᱟ ᱦᱟᱸᱜ ᱱᱚᱣᱟ ᱠᱚᱫᱚ᱾ ᱴᱷᱤᱠ ᱜᱮᱭᱟ ᱜᱟᱛᱮ ᱠᱚ, ᱪᱚᱞᱚ ᱢᱟᱲᱟᱝ ᱥᱮᱫ ᱵᱚᱱ ᱪᱟᱞᱟᱣ ᱞᱮᱱ ᱜᱮ᱾